ᱟᱨ ᱛᱚᱵᱮ ᱛᱮᱦᱮᱧ ᱟᱵᱚᱣᱟᱜ ᱟᱹᱰᱤ ᱦᱟᱨᱰ ᱵᱤᱥᱚᱭ ᱠᱚ ᱢᱮᱱᱮᱫ ᱠᱟᱱᱟ ᱜᱤᱫᱽᱨᱟᱹ ᱠᱚ, ᱟᱨ ᱢᱟᱱᱮ ᱚᱱᱟ ᱦᱟᱨᱰ ᱵᱤᱥᱚᱭ ᱢᱟᱱᱮ ᱯᱷᱤᱡᱤᱠᱥ ᱠᱮᱢᱮᱥᱴᱨᱤ ᱠᱟᱱ ᱛᱟᱵᱚᱱᱟ᱾ ᱟᱫᱚ ᱚᱱᱟᱨᱮ ᱢᱟᱱᱮ ᱪᱮᱫ ᱞᱮᱠᱟᱢ ᱵᱩᱡᱷᱟᱹᱣ ᱮᱫᱟ, ᱵᱚᱞᱮ ᱪᱮᱫ ᱞᱮᱠᱟᱢ ᱚᱞᱟ ᱛᱮᱦᱮᱧ? ᱢᱟᱱᱮ ᱢᱚᱱᱮ ᱨᱮ ᱵᱩᱡᱷᱟᱹᱜ ᱠᱟᱱᱟ ᱡᱮ ᱴᱷᱤᱠ ᱜᱮᱭᱟ, ᱦᱮᱸ? ᱦᱮᱸ, ᱴᱷᱤᱠ ᱜᱮ, ᱢᱟᱱᱮ ᱢᱚᱡᱽ ᱜᱮ᱾ ᱦᱮᱸ, ᱢᱟᱱᱮ ᱟᱨ ᱛᱮᱦᱮᱧᱟᱜ ᱡᱟᱦᱟᱸ ᱮᱠᱡᱟᱢ ᱛᱟᱦᱮᱸ ᱠᱟᱱ ᱯᱷᱤᱡᱤᱠᱥ ᱠᱮᱢᱮᱥᱴᱨᱤ ᱨᱮᱭᱟᱜ, ᱴᱷᱤᱠ ᱜᱮ ᱦᱩᱭᱱᱟ᱾ ᱟᱨ ᱯᱷᱤᱡᱤᱠᱥ ᱨᱮᱱᱟᱜ ᱠᱚᱥᱪᱮᱱ ᱛᱷᱚᱲᱟ ᱴᱟᱯᱷ ᱢᱟᱪᱷᱟ ᱛᱟᱦᱮᱸ ᱠᱟᱱᱟ᱾ ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱟᱣᱟ ᱵᱞᱚᱜ ᱨᱤᱧ ᱣᱮᱞᱠᱟᱢ ᱟᱯᱮ ᱠᱟᱱᱟ᱾ ᱟᱨ ᱛᱮᱦᱮᱧ ᱟᱨᱦᱚᱸ ᱥᱮᱱᱚᱜ ᱦᱩᱭᱩᱜ ᱠᱟᱱᱟ ᱠᱚᱸᱰᱟᱦᱤ ᱛᱮ ᱮᱠᱡᱟᱢ ᱚᱞ ᱞᱟᱹᱜᱤᱫ ᱛᱮ᱾ ᱟᱨ ᱛᱮᱦᱮᱧ ᱫᱚ ᱢᱟᱱᱮ ᱵᱟᱨᱭᱟ ᱵᱤᱥᱚᱭ ᱨᱮᱱᱟᱜ ᱮᱠᱡᱟᱢ ᱦᱮᱱᱟᱜ ᱛᱟᱞᱮᱭᱟ, ᱟᱨ ᱚᱱᱟ ᱵᱟᱨᱭᱟ ᱵᱤᱥᱚᱭ ᱮᱠᱡᱟᱢ ᱚᱞ ᱞᱟᱹᱜᱤᱫ ᱜᱮ ᱛᱮᱦᱮᱧ ᱫᱚ ᱥᱮᱱᱚᱜ ᱦᱩᱭᱩᱜ ᱠᱟᱱᱟ᱾ ᱟᱨ ᱯᱟᱹᱦᱤᱞ ᱨᱮ ᱢᱟᱱᱮ ᱛᱮᱦᱮᱧ ᱫᱚ ᱦᱮᱱᱟᱜᱼᱟ ᱢᱟᱱᱮ ᱯᱷᱤᱡᱤᱠᱥ ᱟᱨ ᱠᱮᱢᱮᱥᱴᱨᱤ ᱦᱮᱱᱟᱜ ᱛᱟᱞᱮᱭᱟ᱾ ᱟᱨ ᱤᱱᱟᱹ ᱠᱚᱜᱮ ᱢᱟᱱᱮ ᱤᱱᱟᱹᱠᱤᱱ ᱵᱟᱨᱭᱟ ᱮᱠᱡᱟᱢ ᱥᱟᱵᱡᱮᱠᱴ ᱨᱮᱱᱟᱜ ᱮᱠᱡᱟᱢ ᱫᱚ ᱱᱟᱦᱟᱜ ᱦᱩᱭᱩᱜᱼᱟ᱾ ᱟᱨ ᱤᱱᱟᱹ ᱮᱠᱡᱟᱢ ᱚᱞ ᱞᱟᱹᱜᱤᱫ ᱛᱮᱦᱮᱧ ᱫᱚ ᱥᱮᱱᱚᱜ ᱦᱩᱭᱩᱜ ᱠᱟᱱᱟ᱾ ᱟᱯᱮ ᱵᱷᱤᱰᱤᱭᱳ ᱨᱮ ᱮᱱᱰ ᱫᱷᱟᱹᱵᱤᱡ ᱵᱮᱱᱟᱣ ᱛᱟᱦᱮᱱ ᱛᱟᱵᱚᱱ ᱯᱮ ᱛᱮᱦᱮᱧᱟᱜ ᱨᱮ᱾ ᱟᱨ ᱫᱮᱠᱷᱟ ᱡᱟᱠ ᱢᱟᱱᱮ ᱪᱮᱫ ᱞᱮᱠᱟᱱᱟᱜ ᱠᱚᱥᱪᱮᱱ ᱛᱟᱦᱮᱱ ᱠᱟᱱᱟ, ᱛᱤᱱᱟᱹᱜ ᱦᱟᱨᱰ ᱦᱤᱡᱩᱜ ᱠᱟᱱᱟ, ᱛᱤᱱᱟᱹᱜ ᱵᱟᱝ᱾ ᱟᱨ ᱱᱤᱭᱟᱹ ᱫᱚ ᱢᱟᱱᱮ ᱯᱷᱟᱭᱱᱮᱞ ᱯᱚᱨᱤᱠᱠᱷᱟ ᱠᱟᱱᱟ 11 ᱠᱞᱟᱥ ᱨᱮᱱᱟᱜ, ᱟᱨ ᱤᱱᱟᱹ ᱜᱮ ᱮᱢ ᱦᱩᱭᱩᱜ ᱠᱟᱱᱟ ᱱᱤᱛᱚᱜ᱾ ᱟᱨ ᱛᱤᱱᱟᱹᱜ ᱢᱮᱦᱱᱚᱛ ᱦᱩᱭ ᱞᱮᱱᱟ ᱱᱟᱦᱟᱜ ᱯᱩᱨᱟᱹ ᱵᱚᱪᱷᱚᱨ ᱨᱮ, ᱚᱱᱟ ᱱᱤᱛᱚᱜ ᱩᱫᱩᱜ ᱨᱮᱱᱟᱜ ᱵᱟᱨᱤ ᱦᱮᱡ ᱠᱟᱱᱟ᱾ ᱟᱨ ᱱᱤᱛᱚᱜ ᱢᱟᱱᱮ ᱛᱤᱱᱟᱹᱜ ᱠᱩᱨᱩᱢᱩᱴᱩ ᱦᱩᱭ ᱠᱟᱱ ᱛᱟᱦᱮᱸ ᱠᱟᱱᱟ, ᱚᱱᱟ ᱠᱚ ᱩᱫᱩᱜ ᱦᱩᱭᱩᱜᱼᱟ᱾ ᱟᱨ ᱛᱮᱦᱮᱧ ᱢᱟᱱᱮ ᱪᱮᱫ ᱞᱮᱠᱟᱱᱟᱜ ᱠᱚᱥᱪᱮᱱ ᱛᱟᱦᱮᱱ ᱠᱟᱱᱟ, ᱚᱱᱟ ᱠᱚ ᱟᱯᱮ ᱡᱚᱛᱚᱧ ᱵᱟᱰᱟᱭ ᱦᱚᱪᱚ ᱯᱮᱭᱟ, ᱢᱟᱱᱮ ᱛᱤᱱᱟᱹᱜ ᱦᱟᱨᱰ ᱛᱟᱦᱮᱱ ᱠᱟᱱᱟ, ᱛᱤᱱᱟᱹᱜ ᱵᱟᱝ᱾ ᱟᱨ ᱵᱷᱤᱰᱤᱭᱳ ᱨᱮ ᱟᱯᱮ ᱮᱱᱰ ᱫᱷᱟᱹᱵᱤᱡ ᱵᱮᱱᱟᱣ ᱛᱟᱦᱮᱱ ᱛᱟᱵᱚᱱ ᱯᱮ᱾ ᱟᱨ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵᱟ᱾ ᱟᱨ ᱯᱷᱟᱭᱱᱮᱞ ᱱᱤᱛᱚᱜ ᱢᱟᱱᱮ ᱫᱟᱠᱟ ᱡᱚᱢ ᱦᱩᱭᱩᱜ ᱞᱟᱹᱜᱤᱫ ᱛᱮ, ᱟᱨ ᱱᱚᱣᱟ ᱯᱟᱥᱴᱟ ᱯᱮ ᱧᱮᱞ ᱫᱟᱲᱮᱭᱟᱜᱼᱟ, ᱠᱤᱪᱷᱩ ᱱᱤᱝᱠᱟ ᱞᱮᱠᱟ ᱫᱟᱠᱟ ᱦᱮᱱᱟᱜᱼᱟ, ᱟᱨ ᱫᱟᱹᱞ ᱩᱛᱩ ᱥᱟᱛᱮᱜ ᱜᱮ ᱱᱤᱛᱚᱜ ᱫᱚ ᱡᱚᱢ ᱦᱩᱭᱩᱜᱼᱟ ᱱᱟᱦᱟᱜ᱾ ᱟᱨ ᱠᱤᱪᱷᱩ ᱢᱟᱱᱮ ᱱᱤᱝᱠᱟ ᱞᱮᱠᱟ ᱱᱤᱛᱚᱜ ᱫᱟᱠᱟ ᱠᱚ ᱡᱚᱢ ᱦᱩᱭᱩᱜᱼᱟ, ᱤᱥᱠᱮ ᱵᱟᱫ ᱱᱟᱦᱟᱜ ᱢᱚᱸᱰᱷᱟ ᱦᱩᱭᱩᱜᱼᱟ ᱦᱟᱸᱰᱮ ᱞᱟᱹᱜᱤᱫ ᱛᱮ᱾ ᱟᱨ ᱛᱮᱦᱮᱧ ᱫᱚ ᱢᱟᱱᱮ ᱫᱷᱚᱱᱤ ᱛᱟᱹᱞᱤᱧ ᱜᱮᱞᱤᱧ ᱥᱮᱱᱚᱜᱼᱟ, ᱵᱟᱨ ᱦᱚᱲ ᱜᱮ ᱟᱹᱞᱤᱧ ᱫᱚ᱾ ᱟᱨ ᱴᱷᱤᱠ ᱜᱮᱭᱟ, ᱛᱚᱵᱮ ᱟᱯᱮ ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ᱾ ᱟᱨ ᱯᱷᱟᱭᱱᱮᱞ ᱱᱤᱛᱚᱜ ᱢᱟᱱᱮ ᱩᱰᱩᱠ ᱦᱩᱭᱩᱜ ᱞᱟᱹᱜᱤᱫ, ᱟᱨ ᱱᱤᱛᱚᱜ ᱫᱟᱠᱟ ᱠᱚᱫᱚ ᱱᱟᱦᱟᱜ ᱡᱚᱢ ᱵᱟᱲᱟ ᱦᱩᱭᱱᱟ᱾ ᱟᱨ ᱫᱮᱞᱟ ᱛᱚᱵᱮ ᱱᱤᱛᱚᱜ ᱢᱚᱸᱰᱷᱟ ᱦᱩᱭᱩᱜ ᱠᱟᱱᱟ ᱦᱟᱸᱰᱮ ᱞᱟᱹᱜᱤᱫ ᱛᱮ, ᱟᱨ ᱟᱯᱮ ᱛᱮᱦᱮᱧᱟᱜ ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ᱾ ᱟᱨ ᱫᱮᱞᱟ ᱛᱚᱵᱮ ᱱᱤᱛᱚᱜ ᱢᱚᱸᱰᱷᱟ ᱦᱩᱭᱩᱜ ᱠᱟᱱᱟ᱾ ᱱᱤᱛᱚᱜ ᱢᱟᱱᱮ ᱯᱮᱴᱨᱳᱞ ᱯᱟᱢᱯ ᱛᱤᱭᱳᱜ ᱦᱩᱭᱱᱟ, ᱟᱨ ᱱᱤᱛᱚᱜ ᱯᱷᱤᱭᱩᱞ ᱠᱚ ᱱᱟᱦᱟᱜ ᱯᱮᱨᱮᱡ ᱦᱩᱭᱱᱟ, ᱟᱨ ᱱᱤᱛᱚᱜ ᱱᱚᱰᱮ ᱠᱷᱚᱱ ᱯᱮᱨᱮᱡ ᱵᱟᱲᱟ ᱠᱟᱛᱮ ᱯᱷᱤᱨ ᱢᱚᱸᱰᱷᱟ ᱦᱩᱭᱩᱜ ᱠᱟᱱᱟ ᱦᱟᱸᱰᱮ ᱞᱟᱹᱜᱤᱫ ᱛᱮ᱾ ᱟᱨ ᱠᱤᱪᱷᱩ ᱱᱚᱝᱠᱟ ᱞᱮᱠᱟ ᱯᱮ ᱧᱮᱞ ᱫᱟᱲᱮᱭᱟᱜ ᱠᱟᱱᱟ, ᱱᱚᱣᱟ ᱠᱚᱨᱮ ᱢᱟᱱᱮ ᱯᱮᱴᱨᱳᱞ ᱯᱟᱢᱯ ᱠᱟᱱᱟ ᱱᱤᱭᱟᱹ ᱫᱚ, ᱟᱨ ᱱᱚᱰᱮ ᱜᱮ ᱱᱟᱦᱟᱜ ᱯᱮᱨᱮᱡ ᱦᱩᱭᱱᱟ᱾ ᱟᱨ ᱱᱤᱭᱟᱹ ᱫᱚ ᱢᱟᱱᱮ ᱱᱟᱡᱽᱫᱤᱠ ᱜᱮ ᱟᱞᱮ ᱴᱷᱮᱱ ᱠᱷᱚᱱ ᱢᱟᱱᱮ ᱯᱮᱴᱨᱳᱞ ᱯᱟᱢᱯ ᱱᱤᱭᱟᱹ ᱨᱮᱜᱮ ᱢᱟᱱᱮ ᱥᱩᱨᱩᱜ ᱠᱟᱱᱟᱞᱮ᱾ ᱟᱨ ᱠᱤᱪᱷᱩ ᱢᱟᱱᱮ ᱱᱚᱰᱮ ᱜᱮ ᱯᱮᱨᱮᱡ ᱱᱟᱦᱟᱜ ᱦᱩᱭᱱᱟ, ᱟᱨ ᱱᱤᱛᱚᱜ ᱱᱚᱰᱮ ᱠᱷᱚᱱ ᱢᱚᱸᱰᱷᱟ ᱦᱩᱭᱩᱜ ᱠᱟᱱᱟ ᱦᱟᱸᱰᱮ ᱞᱟᱹᱜᱤᱫ ᱛᱮ᱾ ᱟᱨ ᱫᱮᱞᱟ ᱛᱚᱵᱮ ᱟᱯᱮ ᱵᱷᱤᱰᱤᱭᱳ ᱨᱮ ᱟᱨᱦᱚᱸ ᱧᱮᱞ ᱛᱟᱵᱚᱱ ᱯᱮ᱾ ᱟᱨ ᱛᱤᱦᱤᱧ ᱦᱚᱸ ᱱᱤᱛᱚᱜ ᱢᱟᱱᱮ ᱮᱠᱪᱩᱭᱮᱞᱤ ᱚᱱᱠᱟ ᱜᱮ ᱢᱟᱱᱮ ᱞᱟᱦᱟ ᱨᱮ ᱛᱤᱭᱳᱜ ᱦᱩᱭᱱᱟ, ᱟᱨ ᱱᱤᱛᱚᱜ ᱢᱟᱱᱮ 9:30 ᱵᱟᱡᱮ ᱜᱟᱱ ᱛᱤᱭᱳᱜ ᱦᱩᱭᱱᱟ, ᱟᱨ ᱮᱠᱡᱟᱢ ᱫᱚ ᱱᱟᱦᱟᱜ ᱤᱱᱟᱹ ᱴᱟᱭᱤᱢ ᱨᱮᱜᱮ ᱦᱩᱭᱩᱜ ᱛᱟᱞᱮᱭᱟ᱾ ᱟᱨ ᱱᱤᱛᱚᱜ ᱢᱟᱱᱮ ᱞᱟᱦᱟᱨᱮ ᱦᱮᱡ ᱵᱟᱲᱟ ᱠᱟᱛᱮ ᱢᱟᱱᱮ ᱠᱤᱪᱷᱩ ᱟᱯᱮᱧ ᱫᱮᱠᱷᱟᱣ ᱯᱮᱭᱟ, ᱢᱟᱱᱮ ᱚᱠᱟᱴᱟᱜ ᱨᱩᱢ ᱨᱮ ᱟᱞᱮᱭᱟᱜ ᱮᱠᱡᱟᱢ ᱦᱩᱭᱩᱜ ᱠᱟᱱ ᱛᱟᱞᱮᱭᱟ, ᱚᱱᱟ ᱠᱚ ᱟᱯᱮᱧ ᱫᱮᱠᱷᱟᱣ ᱯᱮᱭᱟ᱾ ᱟᱨ ᱱᱤᱛᱚᱜ ᱟᱯᱮ ᱫᱮᱞᱟᱧ ᱩᱫᱩᱜ ᱯᱮ ᱠᱟᱱᱟ ᱚᱱᱟ ᱠᱚ᱾ ᱟᱨ ᱯᱷᱟᱭᱱᱮᱞ ᱱᱤᱛᱚᱜ ᱤᱧ ᱦᱮᱡ ᱮᱱᱟ, ᱢᱟᱱᱮ ᱡᱟᱦᱟᱸ ᱱᱟᱠᱷᱟ ᱨᱮ ᱢᱟᱱᱮ ᱫᱩᱲᱩᱵ ᱱᱟᱦᱟᱜ ᱦᱩᱭᱩᱜ ᱠᱟᱱᱟ ᱮᱠᱡᱟᱢ ᱚᱞ ᱠᱚ, ᱚᱱᱟ ᱱᱟᱠᱷᱟᱧ ᱦᱮᱡ ᱮᱱᱟ᱾ ᱟᱨ ᱠᱤᱪᱷᱩ ᱢᱟᱱᱮ ᱱᱤᱭᱟᱹᱴᱟᱜ ᱵᱤᱞᱰᱤᱝ ᱨᱮ ᱢᱟᱱᱮ ᱟᱞᱮ ᱮᱠᱡᱟᱢ ᱦᱩᱭᱩᱜ ᱠᱟᱱ ᱛᱟᱞᱮᱭᱟ, ᱟᱨ ᱚᱱᱟ ᱨᱩᱢ ᱦᱚᱸᱧ ᱫᱮᱠᱷᱟᱣ ᱯᱮᱭᱟ, ᱢᱟᱱᱮ ᱚᱠᱟ ᱴᱷᱮᱡ ᱫᱩᱲᱩᱵᱚᱜ ᱦᱩᱭᱩᱜ ᱠᱟᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱤᱭᱟᱹ ᱨᱩᱢ ᱱᱚᱢᱵᱚᱨ 7, ᱱᱚᱰᱮ ᱜᱮ ᱱᱟᱦᱟᱜ ᱱᱤᱭᱟᱹ ᱠᱞᱟᱥ ᱨᱮᱜᱮ ᱢᱟᱱᱮ ᱟᱞᱮᱭᱟᱜ ᱫᱚ ᱯᱟᱲᱟᱣ ᱠᱟᱱ ᱛᱟᱞᱮᱭᱟ᱾ ᱟᱨ ᱫᱮᱞᱟ ᱵᱷᱤᱛᱨᱤ ᱥᱮᱫ ᱱᱟᱦᱟᱜ ᱤᱧ ᱫᱮᱠᱷᱟᱣ ᱯᱮ ᱠᱟᱱᱟ ᱠᱤᱪᱷᱩ᱾ ᱟᱨ ᱱᱤᱝᱠᱟ ᱞᱮᱠᱟ ᱢᱟᱱᱮ ᱱᱤᱭᱟᱹ ᱠᱞᱟᱥ ᱨᱩᱢ ᱦᱮᱱᱟᱜᱼᱟ᱾ ᱟᱨ ᱱᱚᱰᱮ ᱫᱚ ᱱᱟᱞᱟ ᱨᱮᱱᱟᱜ ᱡᱟᱦᱟᱸ ᱨᱳᱞ ᱠᱳᱰ ᱠᱟᱱᱟ, ᱚᱱᱟ ᱫᱚ 46-014 ᱠᱟᱱᱟ᱾ ᱟᱨ ᱦᱚᱞᱟ ᱫᱚ ᱱᱟᱦᱟᱜ ᱱᱚᱰᱮᱧ ᱩᱫᱩᱜ ᱯᱮ ᱠᱟᱱᱟ, ᱚᱠᱟ ᱴᱷᱮᱡ ᱫᱩᱲᱩᱵ ᱤᱧ ᱯᱟᱲᱟᱣ ᱞᱮᱱᱟ᱾ ᱟᱨ ᱱᱚᱣᱟ ᱠᱚᱱᱟ ᱨᱮ ᱢᱟᱱᱮ ᱦᱚᱞᱟ ᱫᱚ ᱫᱩᱲᱩᱵ ᱦᱩᱭ ᱞᱮᱱᱟ᱾ ᱱᱚᱜᱼᱚᱭ ᱱᱤᱛᱚᱜ ᱡᱟᱦᱟᱸᱭ ᱫᱩᱲᱩᱵ ᱠᱟᱱ ᱱᱚᱰᱮ, ᱱᱚᱣᱟ ᱠᱚᱱᱟ ᱨᱮᱜᱮ ᱢᱟᱱᱮ ᱫᱩᱲᱩᱵ ᱦᱩᱭ ᱞᱮᱱᱟ ᱦᱚᱞᱟ ᱫᱚ᱾ ᱟᱨ ᱠᱤᱪᱷᱩ ᱢᱟᱱᱮ ᱱᱚᱝᱠᱟ ᱞᱮᱠᱟ ᱡᱟᱭᱜᱟ ᱨᱮ ᱢᱟᱱᱮ ᱫᱩᱲᱩᱵ ᱦᱩᱭ ᱞᱮᱱᱟ, ᱟᱨ ᱱᱚᱰᱮ ᱜᱮ ᱱᱟᱦᱟᱜ ᱯᱚᱨᱤᱠᱠᱷᱟ ᱫᱚ ᱮᱢ ᱦᱩᱭ ᱞᱮᱱᱟ ᱯᱟᱹᱦᱤᱞᱟᱜ᱾ ᱟᱨ ᱛᱤᱦᱤᱧ ᱯᱟᱥᱮᱡ ᱦᱩᱭ ᱫᱟᱲᱮᱭᱟᱜ ᱠᱟᱱᱟ ᱵᱚᱫᱚᱞᱚᱜᱼᱟ ᱥᱮ ᱪᱮᱫ ᱱᱟᱦᱟᱜ ᱥᱮᱱᱴᱟᱨ, ᱢᱟᱱᱮ ᱥᱤᱴ ᱠᱚ ᱪᱮᱧᱡᱚᱜ ᱛᱟᱞᱮᱭᱟ ᱥᱮ ᱪᱮᱫ ᱱᱟᱦᱟᱜ᱾ ᱟᱨ ᱚᱱᱠᱟ ᱟᱥᱟ ᱫᱚ ᱵᱟᱝ ᱵᱩᱡᱷᱟᱹᱜ ᱠᱟᱱᱟ, ᱢᱟᱱᱮ ᱥᱤᱴ ᱫᱚ ᱪᱮᱧᱡᱚᱜᱼᱟ᱾ ᱟᱨ ᱱᱚᱰᱮ ᱜᱮ ᱱᱟᱦᱟᱜ ᱛᱤᱦᱤᱧ ᱫᱚ ᱯᱟᱥᱮᱡ ᱫᱩᱲᱩᱵ ᱦᱩᱭᱩᱜᱼᱟ᱾ ᱟᱨ ᱴᱷᱤᱠ ᱡᱟᱭᱜᱟ ᱨᱮᱜᱮ ᱢᱟᱱᱮ ᱫᱩᱲᱩᱵ ᱦᱩᱭ ᱠᱟᱱ ᱛᱟᱦᱮᱸ ᱠᱟᱱᱟ ᱱᱚᱰᱮ᱾ ᱟᱨ ᱱᱤᱝᱠᱟ ᱞᱮᱠᱟ ᱢᱟᱱᱮ ᱠᱞᱟᱥ ᱨᱩᱢ ᱛᱟᱦᱮᱸ ᱠᱟᱱᱟ᱾ ᱟᱨ ᱫᱮᱞᱟ ᱛᱚᱵᱮ ᱱᱤᱛᱚᱜ ᱨᱚᱧᱡᱤᱛ ᱦᱮᱱᱟᱭᱟ ᱤᱧ ᱥᱟᱛᱮ, ᱢᱟᱱᱮ ᱱᱩᱭ ᱛᱷᱚᱲᱟᱧ ᱠᱩᱞᱤ ᱧᱚᱜ ᱞᱟᱭ ᱜᱮ, ᱢᱟᱱᱮ ᱪᱮᱫ ᱞᱮᱠᱟ ᱵᱩᱡᱷᱟᱹᱣ ᱠᱮᱫᱟ ᱟᱭᱟᱜ ᱮᱠᱡᱟᱢ᱾ ᱢᱟ ᱛᱚᱵᱮ ᱞᱟᱹᱭ ᱛᱟᱞᱟᱝ ᱢᱮ, ᱦᱚᱞᱟ ᱤᱝᱞᱤᱥ ᱛᱟᱦᱮᱸ ᱠᱟᱱ ᱛᱟᱵᱚᱱᱟ, ᱪᱮᱫ ᱞᱮᱠᱟᱢ ᱵᱩᱡᱷᱟᱹᱣ ᱠᱮᱫ ᱛᱟᱵᱚᱱᱟ? ᱦᱚᱞᱟ ᱤᱝᱞᱤᱥ ᱢᱟᱱᱮ ᱟᱹᱰᱤ ᱢᱚᱡᱽ ᱠᱚᱥᱪᱮᱱ ᱛᱟᱦᱮᱸ ᱠᱟᱱ ᱛᱟᱞᱮᱭᱟ ᱟᱨ ᱟᱹᱰᱤ ᱢᱚᱡᱽ ᱮᱠᱡᱟᱢ ᱞᱮ ᱚᱞ ᱠᱮᱜᱼᱟ ᱟᱨ ᱟᱹᱰᱤ ᱢᱚᱡᱽ ᱞᱮ ᱵᱩᱡᱷᱟᱹᱣ ᱠᱮᱜᱼᱟ ᱵᱚᱞᱮ᱾ ᱟᱹᱰᱤ ᱢᱚᱡᱽ ᱛᱮ ᱛᱟᱦᱮᱸ ᱛᱟᱞᱮᱭᱟ᱾ ᱟᱨ ᱴᱟᱭᱤᱢ 1 ᱜᱷᱚᱱᱴᱟ ᱞᱮ ᱧᱟᱢ ᱞᱮᱜᱼᱟ, ᱟᱹᱰᱤ ᱢᱚᱡᱽ ᱛᱮᱜᱮ ᱞᱮ ᱚᱞ ᱠᱮᱜᱼᱟ᱾ ᱟᱨ ᱛᱚᱵᱮ ᱛᱮᱦᱮᱧ ᱟᱵᱚᱣᱟᱜ ᱟᱹᱰᱤ ᱦᱟᱨᱰ ᱵᱤᱥᱚᱭ ᱠᱚ ᱢᱮᱱᱮᱫ ᱠᱟᱱᱟ ᱜᱤᱫᱽᱨᱟᱹ ᱠᱚ, ᱟᱨ ᱢᱟᱱᱮ ᱚᱱᱟ ᱦᱟᱨᱰ ᱵᱤᱥᱚᱭ ᱢᱟᱱᱮ ᱯᱷᱤᱡᱤᱠᱥ ᱠᱮᱢᱮᱥᱴᱨᱤ ᱠᱟᱱ ᱛᱟᱵᱚᱱᱟ, ᱟᱫᱚ ᱚᱱᱟᱨᱮ ᱢᱟᱱᱮ ᱪᱮᱫ ᱞᱮᱠᱟᱢ ᱵᱩᱡᱷᱟᱹᱣ ᱮᱫᱟ, ᱵᱚᱞᱮ ᱪᱮᱫ ᱞᱮᱠᱟᱢ ᱚᱞᱟ ᱛᱮᱦᱮᱧ? ᱢᱟᱱᱮ ᱢᱚᱱᱮ ᱨᱮ ᱵᱩᱡᱷᱟᱹᱜ ᱠᱟᱱᱟ ᱡᱮ ᱴᱷᱤᱠ ᱜᱮᱭᱟ, ᱦᱮᱸ? ᱦᱮᱸ, ᱴᱷᱤᱠ ᱜᱮ, ᱢᱟᱱᱮ ᱢᱚᱡᱽ ᱜᱮ᱾ ᱦᱮᱸ, ᱢᱟᱱᱮ ᱪᱮᱫ ᱞᱮᱠᱟ ᱵᱚᱱ ᱛᱮᱭᱟᱨᱤ ᱠᱟᱫᱟ ᱢᱤᱫ ᱥᱟᱞ ᱵᱚᱪᱷᱚᱨ ᱨᱮ, ᱢᱟᱱᱮ ᱚᱱᱠᱟ ᱜᱮ, ᱢᱟᱱᱮ ᱦᱮᱸ, ᱚᱱᱠᱟ ᱜᱮ ᱚᱞ ᱦᱩᱭᱩᱜᱼᱟ, ᱦᱮᱸ? ᱟᱨ ᱢᱟᱱᱮ ᱛᱮᱦᱮᱧ ᱱᱤᱭᱟᱹ ᱫᱚ ᱯᱷᱟᱭᱱᱟᱞ ᱯᱚᱨᱤᱠᱠᱷᱟ ᱠᱟᱱ ᱛᱟᱵᱚᱱᱟ, ᱢᱟᱱᱮ ᱢᱚᱡᱽ ᱛᱮᱜᱮ ᱵᱚᱱ ᱚᱞᱟ᱾ ᱟᱨ ᱛᱚᱵᱮ ᱱᱚᱝᱠᱟ ᱠᱤᱪᱷᱩ ᱱᱚᱝᱠᱟ ᱞᱮᱠᱟ ᱠᱩᱞᱤ ᱵᱟᱲᱟ ᱦᱩᱭᱱᱟ ᱨᱚᱧᱡᱤᱛ, ᱟᱨ ᱢᱟᱱᱮ ᱛᱮᱦᱮᱧ ᱟᱹᱰᱤ ᱜᱮ ᱢᱟᱱᱮ ᱛᱮᱭᱟᱨᱤ ᱟᱹᱜᱩ ᱠᱟᱫᱟ, ᱢᱟᱱᱮ ᱪᱮᱫ ᱞᱮᱠᱟ, ᱢᱟᱱᱮ ᱥᱟᱞ ᱵᱷᱟᱨ ᱨᱮ ᱢᱮᱦᱱᱚᱛ ᱦᱩᱭ ᱞᱮᱱᱟ, ᱢᱟᱱᱮ ᱚᱱᱠᱟ ᱜᱮ ᱢᱟᱱᱮ ᱢᱮᱱᱫᱟ ᱯᱩᱨᱟᱹ ᱛᱮᱭᱟᱨᱤ ᱠᱟᱛᱮ ᱜᱤᱧ ᱦᱮᱡ ᱠᱟᱱᱟ᱾ ᱟᱨ ᱫᱮᱠᱷᱟ ᱡᱟᱠ ᱢᱟᱱᱮ ᱪᱮᱫ ᱞᱮᱠᱟᱱᱟᱜ ᱠᱚᱥᱪᱮᱱ ᱛᱟᱦᱮᱱ ᱠᱟᱱᱟ, ᱚᱱᱟ ᱦᱤᱥᱟᱹᱵ ᱛᱮ ᱢᱟᱱᱮ ᱚᱞ ᱦᱩᱭᱩᱜᱼᱟ ᱱᱟᱦᱟᱜ᱾ ᱟᱨ ᱵᱷᱤᱰᱤᱭᱳ ᱨᱮ ᱟᱯᱮᱧ ᱵᱟᱲᱟᱭ ᱦᱚᱪᱚ ᱯᱮᱭᱟ ᱯᱩᱨᱟᱹ ᱦᱟᱨᱰ ᱦᱤᱡᱩᱜ ᱠᱟᱱᱟ ᱥᱮ ᱟᱞᱜᱟ ᱜᱮ ᱱᱟᱦᱟᱜ ᱦᱤᱡᱩᱜ ᱠᱟᱱᱟ, ᱥᱮ ᱴᱮᱠ ᱦᱩᱭᱩᱜ ᱠᱟᱱᱟ ᱥᱮ ᱵᱟᱝ ᱴᱮᱠᱚᱜ ᱠᱟᱱᱟ, ᱚᱱᱟ ᱠᱚ ᱡᱚᱛᱚᱧ ᱞᱟᱹᱭ ᱯᱮᱭᱟ᱾ ᱟᱨ ᱛᱮᱦᱮᱧ ᱱᱟᱦᱟᱜ ᱮᱠᱡᱟᱢ ᱠᱚ ᱦᱩᱭ ᱵᱟᱲᱟ ᱞᱮᱱ ᱜᱮ, ᱤᱥᱠᱮ ᱵᱟᱫ ᱱᱟᱦᱟᱜ ᱚᱱᱟ ᱫᱚᱵᱚᱱ ᱵᱟᱲᱟᱭᱟ᱾ ᱟᱨ ᱴᱷᱤᱠ ᱜᱮᱭᱟ, ᱛᱚᱵᱮ ᱨᱚᱧᱡᱤᱛ, ᱮᱠᱡᱟᱢ ᱵᱟᱫ ᱜᱮ ᱱᱟᱦᱟᱜ ᱯᱷᱤᱨ ᱵᱩᱡᱷᱟᱹᱜ ᱠᱟᱱᱟ ᱢᱟᱱᱮ ᱪᱮᱫ ᱞᱮᱠᱟ ᱢᱟᱱᱮ ᱠᱚᱥᱪᱮᱱ ᱠᱚᱫᱚ ᱱᱟᱦᱟᱜ ᱛᱟᱦᱮᱱ ᱠᱟᱱᱟ᱾ ᱦᱮᱸ, ᱴᱷᱤᱠ ᱜᱮᱭᱟ᱾ ᱦᱮᱸ, ᱴᱷᱤᱠ ᱜᱮᱭᱟ, ᱴᱷᱤᱠ᱾ ᱟᱨ ᱱᱤᱛᱚᱜ ᱢᱟᱱᱮ ᱮᱠᱡᱟᱢ ᱠᱚ ᱱᱟᱦᱟᱜ ᱚᱞ ᱦᱩᱭᱱᱟ ᱟᱨ ᱚᱞ ᱵᱟᱲᱟ ᱠᱮᱫᱟᱞᱮ ᱟᱨ ᱱᱤᱛ ᱢᱟᱪᱷᱟ ᱜᱮ ᱩᱰᱩᱠ ᱦᱩᱭᱱᱟ᱾ ᱟᱨ ᱯᱮᱯᱟᱨ ᱫᱚ ᱱᱟᱦᱟᱜ ᱯᱷᱤᱡᱤᱠᱥ ᱨᱮᱱᱟᱜ ᱛᱷᱚᱲᱟ ᱴᱟᱯᱷ ᱧᱚᱜ ᱛᱟᱦᱮᱸ ᱠᱟᱱᱟ ᱟᱨ ᱠᱮᱢᱮᱥᱴᱨᱤ ᱨᱮᱱᱟᱜ ᱫᱚ ᱵᱩᱡᱩᱜᱚᱜ ᱠᱟᱱ ᱛᱟᱦᱮᱸ ᱜᱮᱭᱟ᱾ ᱢᱟᱱᱮ ᱠᱮᱢᱮᱥᱴᱨᱤ ᱫᱚ ᱮᱱᱦᱚᱸ ᱴᱷᱤᱠ ᱴᱷᱟᱠ ᱠᱚᱨᱟᱣ ᱮᱱᱟ, ᱯᱷᱤᱡᱤᱠᱥ ᱫᱚ ᱢᱤᱫ ᱵᱟᱨ ᱟᱱᱫᱟᱡᱽ ᱛᱤᱧ ᱢᱟᱱᱮᱧ ᱮᱢᱟᱣᱟᱫᱟ᱾ ᱟᱨ ᱠᱤᱪᱷᱩ ᱢᱟᱱᱮ ᱱᱤᱝᱠᱟ ᱞᱮᱠᱟ ᱚᱞ ᱵᱟᱲᱟ ᱦᱩᱭᱱᱟ ᱛᱮᱦᱮᱧ, ᱟᱨ ᱯᱮᱯᱟᱨ ᱫᱚ ᱱᱟᱦᱟᱜ ᱴᱷᱤᱠ ᱜᱮ ᱛᱟᱦᱮᱸ ᱠᱟᱱᱟ, ᱟᱨ ᱴᱷᱤᱠ ᱜᱮ ᱢᱟᱱᱮ ᱯᱟᱥᱚᱜ ᱫᱚ ᱱᱟᱦᱟᱜ ᱦᱩᱭᱩᱜ ᱜᱮᱭᱟ᱾ ᱟᱨ ᱱᱤᱛᱚᱜ ᱟᱯᱮᱧ ᱫᱮᱠᱷᱟᱣ ᱯᱮᱭᱟ, ᱢᱟᱱᱮ ᱟᱞᱮ ᱥᱟᱭᱮᱱᱥ ᱟᱜ ᱪᱟᱵᱟᱭᱮᱱᱟ, ᱤᱥᱠᱮ ᱵᱟᱫ ᱱᱤᱛᱚᱜ ᱟᱨᱴᱥ ᱵᱟᱞᱟ ᱠᱚ ᱦᱮᱡ ᱠᱟᱱᱟ, ᱟᱨ ᱟᱨᱴᱥ ᱵᱟᱞᱟ ᱟᱯᱮᱧ ᱫᱮᱠᱷᱟᱣ ᱯᱮᱭᱟ ᱱᱤᱛᱚᱜ ᱛᱤᱱᱟᱹᱜ ᱜᱟᱱ ᱠᱚ ᱦᱮᱡ ᱡᱟᱨᱣᱟ ᱟᱠᱟᱱᱟ ᱱᱟᱦᱟᱜ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱟᱨᱴᱥ ᱨᱮᱱ ᱥᱴᱩᱰᱮᱱᱴ ᱠᱚ ᱦᱮᱡ ᱡᱟᱨᱣᱟ ᱟᱠᱟᱱᱟ᱾ ᱟᱨ ᱱᱤᱛᱚᱜ ᱢᱟᱱᱮ ᱠᱤᱪᱷᱩ ᱱᱤᱛᱚᱜ ᱟᱨᱴᱥ ᱨᱮᱱ ᱠᱚ ᱦᱮᱡ ᱡᱟᱨᱣᱟᱜ ᱠᱟᱱᱟ, ᱟᱨ ᱢᱟᱱᱮ ᱟᱞᱮᱭᱟᱜ ᱱᱤᱛᱚᱜ ᱪᱟᱵᱟᱣ ᱟᱠᱟᱱ ᱛᱟᱞᱮᱭᱟ, ᱱᱤᱛᱚᱜ 1 ᱵᱟᱡᱮ ᱪᱟᱵᱟᱭᱮᱱ ᱛᱟᱞᱮᱭᱟ, ᱢᱟᱱᱮ 2 ᱜᱷᱚᱱᱴᱟ ᱦᱩᱭᱱᱟ, ᱟᱨ ᱵᱟᱨᱭᱟ ᱥᱟᱵᱡᱮᱠᱴ ᱛᱟᱦᱮᱸ ᱠᱟᱱᱟ, 2 ᱜᱷᱚᱱᱴᱟ ᱦᱩᱭᱱᱟ, ᱟᱨ ᱱᱤᱛᱚᱜ 2 ᱜᱷᱚᱱᱴᱟ ᱵᱟᱫ ᱱᱤᱛᱚᱜ ᱟᱨᱴᱥ ᱨᱮᱱ ᱢᱟᱱᱮ ᱠᱚ ᱦᱮᱡ ᱠᱟᱱᱟ, ᱟᱨ ᱩᱱᱠᱩᱣᱟᱜ ᱱᱟᱦᱟᱜ ᱱᱤᱛᱚᱜ ᱥᱴᱟᱨᱴᱚᱜ ᱛᱟᱞᱮᱭᱟ, ᱩᱱᱠᱩᱣᱟᱜ ᱱᱟᱦᱟᱜ ᱥᱴᱟᱨᱴᱚᱜ ᱛᱟᱠᱚᱣᱟ ᱱᱤᱛᱚᱜ, ᱟᱨ ᱟᱞᱮ ᱱᱤᱛᱚᱜ ᱚᱲᱟᱜ ᱛᱮᱞᱮ ᱢᱚᱦᱰᱟᱜ ᱠᱟᱱᱟ᱾ ᱟᱨ ᱫᱷᱚᱱᱤ ᱟᱨ ᱢᱟᱱᱮ ᱥᱩᱨᱭᱟ ᱩᱱᱠᱤᱱ ᱟᱞᱟᱜᱽ ᱜᱟᱹᱰᱤ ᱨᱮ ᱦᱮᱱᱟᱜ ᱠᱤᱱᱟ, ᱟᱨ ᱤᱧ ᱟᱨ ᱨᱚᱧᱡᱤᱛ ᱢᱟᱱᱮ ᱟᱹᱞᱤᱧ ᱟᱞᱟᱜᱽ ᱜᱟᱹᱰᱤ ᱨᱮ ᱦᱮᱱᱟᱜ ᱞᱤᱧᱟ᱾ ᱢᱟᱱᱮ ᱯᱩᱱ ᱦᱚᱲ ᱦᱮᱡ ᱠᱟᱱᱟᱞᱮ ᱵᱟᱨᱭᱟ ᱵᱟᱭᱤᱠ ᱛᱮ, ᱟᱨ ᱴᱷᱤᱠ ᱜᱮᱭᱟ, ᱛᱚᱵᱮ ᱱᱤᱛᱚᱜ ᱚᱲᱟᱜ ᱥᱮᱫ ᱜᱮ ᱢᱚᱦᱰᱟ ᱦᱩᱭᱩᱜ ᱠᱟᱱᱟ ᱱᱟᱦᱟᱜ᱾ ᱟᱨ ᱯᱷᱟᱭᱱᱟᱞ ᱛᱚᱵᱮ ᱢᱟᱱᱮ ᱚᱲᱟᱜ ᱫᱚ ᱛᱤᱭᱟᱹᱜ ᱱᱟᱦᱟᱜ ᱦᱩᱭᱱᱟ, ᱟᱨ ᱱᱤᱛᱚᱜ ᱱᱤᱛ ᱢᱟᱪᱷᱟ ᱜᱮ ᱦᱮᱡ ᱵᱟᱲᱟ ᱦᱩᱭᱱᱟ, ᱟᱨ ᱠᱤᱪᱷᱩ ᱠᱷᱚᱱ ᱦᱮᱡ ᱵᱟᱲᱟ ᱠᱟᱛᱮ ᱨᱮᱥᱴ ᱱᱟᱦᱟᱜ ᱦᱩᱭᱱᱟ᱾ ᱟᱨ ᱛᱮᱦᱮᱧᱟᱜ ᱡᱟᱦᱟᱸ ᱮᱠᱡᱟᱢ ᱛᱟᱦᱮᱸ ᱠᱟᱱ ᱯᱷᱤᱡᱤᱠᱥ ᱠᱮᱢᱮᱥᱴᱨᱤ ᱨᱮᱭᱟᱜ, ᱴᱷᱤᱠ ᱜᱮ ᱦᱩᱭᱱᱟ᱾ ᱟᱨ ᱯᱷᱤᱡᱤᱠᱥ ᱨᱮᱱᱟᱜ ᱠᱚᱥᱪᱮᱱ ᱛᱷᱚᱲᱟ ᱴᱟᱯᱷ ᱢᱟᱪᱷᱟ ᱛᱟᱦᱮᱸ ᱠᱟᱱᱟ, ᱟᱨ ᱠᱮᱢᱮᱥᱴᱨᱤ ᱨᱮᱱᱟᱜ ᱫᱚ ᱟᱞᱜᱟ ᱧᱚᱜ ᱜᱮ ᱛᱟᱦᱮᱸ ᱠᱟᱱᱟ, ᱩᱱᱟᱹᱜ ᱦᱟᱨᱰ ᱵᱟᱝ ᱛᱟᱦᱮᱸ ᱠᱟᱱᱟ᱾ ᱟᱨ ᱫᱮᱠᱷᱟ ᱡᱟᱠ ᱢᱟᱱᱮ ᱯᱷᱤᱡᱤᱠᱥ ᱨᱮ ᱱᱟᱦᱟᱜ ᱯᱟᱥ ᱦᱩᱭᱩᱜ ᱠᱟᱱᱟ ᱥᱮ ᱵᱟᱝ ᱱᱟᱦᱟᱜ, ᱟᱥᱟ ᱫᱚ ᱛᱟᱦᱮᱱ ᱜᱮᱭᱟ ᱯᱟᱥ ᱦᱩᱭᱩᱜᱼᱟ᱾ ᱟᱨ ᱩᱱᱟᱹᱜ ᱦᱚᱸ ᱢᱟᱱᱮ ᱵᱮᱱᱟᱣ ᱫᱚ ᱦᱩᱭ ᱠᱟᱱ ᱜᱮᱭᱟ ᱠᱤᱪᱷᱩ ᱜᱩᱴᱩ ᱜᱟᱱ ᱫᱚ ᱵᱚᱞᱮ᱾ ᱟᱨ ᱫᱮᱠᱷᱟ ᱡᱟᱠ ᱢᱟᱱᱮ ᱯᱟᱥ ᱫᱚ ᱱᱟᱦᱟᱜ ᱦᱩᱭᱩᱜ ᱜᱮᱭᱟ, ᱛᱤᱱᱟᱹᱜ ᱡᱟᱦᱟᱸ ᱛᱟᱠ ᱟᱥᱟ ᱛᱟᱦᱮᱱ ᱠᱟᱱᱟ᱾ ᱟᱨ ᱱᱤᱝᱠᱟ ᱞᱮᱠᱟ ᱢᱟᱱᱮ ᱛᱮᱦᱮᱧᱟᱜ ᱵᱞᱚᱜ ᱫᱚ ᱱᱚᱰᱮ ᱜᱮᱧ ᱢᱩᱪᱟᱹᱫ ᱠᱟᱱ ᱛᱟᱵᱚᱱᱟ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱡᱟᱹᱨᱩᱲ ᱛᱮᱜᱮ ᱥᱟᱵᱥᱠᱨᱟᱭᱤᱵ ᱛᱟᱵᱚᱱ ᱯᱮ᱾ ᱟᱨ ᱧᱟᱯᱟᱢ ᱵᱚᱱ ᱱᱟᱦᱟᱜ ᱱᱮᱠᱥᱴ ᱵᱷᱤᱰᱤᱭᱳ ᱨᱮ᱾ ᱦᱮᱸ ᱢᱟ ᱛᱚᱵᱮ ᱡᱚᱛᱚ ᱠᱚᱜᱮ ᱡᱚᱦᱟᱨ᱾